ᱥᱩᱨ ᱥᱟᱺᱜᱤᱧ ᱠᱷᱚᱱ ᱧᱮᱞ ᱵᱚᱭᱦᱟ ᱢᱤᱥᱤ ᱠᱚ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱢᱚᱴᱳ ᱵᱞᱚᱜ ᱟᱹᱜᱩ ᱠᱟᱛᱮᱧ ᱥᱮᱴᱮᱨ ᱟᱠᱟᱱᱟ ᱟᱯᱮ ᱠᱚ ᱛᱟᱞᱟᱛᱮ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ᱾ ᱟᱨ ᱛᱮᱦᱮᱧ ᱫᱚ ᱦᱟᱸᱜ ᱵᱚ ᱥᱮᱱᱚᱜ ᱠᱟᱱᱟ ᱴᱤᱠᱚᱨ ᱯᱟᱲᱟ, ᱨᱚᱡᱚ ᱵᱟᱥᱠᱮ ᱱᱟᱦᱟᱜ ᱞᱮ ᱥᱮᱱᱚᱜ ᱠᱟᱱᱟ᱾ ᱟᱨ ᱠᱤᱪᱷᱩ ᱜᱟᱱ ᱠᱟᱹᱞᱩ ᱯᱮᱲᱟ ᱠᱚ ᱦᱟᱸᱜ ᱤᱧ ᱤᱫᱤ ᱛᱚᱨᱟ ᱠᱟᱠᱚ ᱠᱟᱱᱟ᱾ ᱟᱨ ᱤᱧ ᱯᱟᱹᱪᱷᱞᱟᱹ ᱨᱮ ᱢᱮᱱᱟᱜ ᱠᱚᱣᱟ ᱠᱟᱹᱞᱩ ᱯᱮᱲᱟ, ᱟᱨ ᱱᱩᱠᱩ ᱵᱟᱠᱚ ᱵᱩᱡᱷᱟᱹᱣᱟ ᱛᱤᱥ ᱠᱚ ᱞᱟᱡᱟ ᱯᱟᱲᱟ᱾ ᱟᱨ ᱚᱱᱟ ᱥᱟᱶᱛᱮ ᱤᱧ ᱤᱫᱤ ᱛᱚᱨᱟ ᱠᱟᱠᱚ ᱠᱟᱱᱟ ᱱᱟᱦᱟᱜ᱾ ᱟᱫᱚ ᱢᱤᱛᱟᱹᱧ ᱠᱟᱱᱟ ᱠᱚ, "ᱫᱮᱞᱟ ᱤᱫᱤ ᱛᱚᱨᱟ ᱠᱟᱞᱮ ᱢᱮ, ᱛᱚ ᱥᱮᱱᱚᱜ ᱠᱟᱱᱟ ᱪᱮ ᱵᱟᱝ?" ᱟᱨ ᱛᱚ ᱤᱧ ᱢᱚᱱᱮ ᱠᱮᱜᱼᱟ, ᱫᱮᱞᱟ ᱤᱧ ᱥᱮᱱᱚᱜᱼᱟ᱾ ᱟᱨ ᱚᱱᱟ ᱥᱟᱶᱛᱮ ᱤᱧ ᱵᱟᱹᱧ ᱵᱟᱲᱟᱭ ᱛᱟᱦᱮᱱᱟ ᱚᱸᱰᱮ ᱦᱩᱭᱩᱜ ᱠᱟᱱᱟ ᱢᱮᱱᱛᱮ ᱚᱲᱟᱜ ᱨᱮ᱾ ᱩᱱᱠᱩ ᱠᱚ ᱞᱟᱹᱭ ᱟᱹᱫᱤᱧᱟ, ᱡᱳᱜᱟᱡᱳᱜᱽ ᱠᱤᱱ, ᱟᱨ ᱤᱧ ᱴᱷᱮᱱ ᱚᱱᱠᱟ ᱤᱧ ᱵᱟᱹᱧ ᱵᱟᱲᱟᱭ ᱜᱚᱫ ᱫᱟᱲᱮᱭᱟᱜ ᱠᱟᱱᱟ ᱚᱠᱟ ᱚᱠᱟ ᱠᱚᱨᱮ ᱦᱩᱭᱩᱜ ᱠᱟᱱᱟ, ᱚᱠᱟ ᱠᱚᱨᱮ ᱫᱚ ᱵᱟᱝᱟ᱾ ᱚᱱᱟ ᱠᱷᱟᱹᱛᱤᱨ ᱛᱮ ᱟᱵᱚᱣᱟᱜ ᱪᱮᱱᱮᱞ ᱨᱮᱦᱚᱸ ᱩᱱᱟᱹᱜ ᱵᱷᱤᱰᱤᱭᱳ ᱵᱟᱹᱧ ᱟᱹᱜᱩ ᱜᱚᱫ ᱫᱟᱲᱮᱭᱟᱜ ᱠᱟᱱᱟ᱾ ᱢᱚᱱᱮ ᱠᱚ ᱡᱤᱣᱤ ᱠᱚ ᱵᱟᱹᱧ ᱵᱩᱡᱷᱟᱹᱜ ᱠᱟᱱᱟ ᱯᱟᱞᱮ ᱫᱚ, ᱚᱱᱟ ᱠᱟᱛᱷᱟ ᱢᱟ ᱵᱟᱹᱧ ᱞᱟᱹᱭ ᱫᱟᱲᱮᱭᱟᱜᱼᱟ, ᱡᱚᱛᱚ ᱦᱚᱲᱟᱜ ᱢᱚᱱᱮ ᱢᱟ ᱛᱟᱵᱚᱱ ᱵᱟᱹᱧ ᱩᱨᱩᱢ ᱠᱮᱭᱟ᱾ ᱟᱨ ᱱᱚᱛᱮ ᱠᱷᱚᱱ ᱜᱟᱹᱰᱤ ᱚᱰᱚᱠᱚᱜ ᱠᱟᱱᱟ, ᱛᱚ ᱧᱮᱞᱟᱵᱚᱱ ᱪᱟᱸᱫᱳ ᱵᱚᱸᱜᱟ ᱫᱟᱭᱟ ᱫᱩᱞᱟᱹᱲ ᱛᱮ ᱟᱵᱚ ᱵᱮᱥ ᱨᱮᱜᱮ ᱵᱚ ᱪᱟᱞᱟᱜ ᱢᱟ ᱟᱨ ᱵᱮᱥ ᱛᱮᱜᱮ ᱟᱹᱜᱩ ᱨᱩᱣᱟᱹᱲ ᱠᱟᱵᱚᱱ ᱢᱟᱭ᱾ ᱟᱨ ᱛᱟᱵᱚᱱ ᱤᱧ ᱱᱟᱦᱟᱜ ᱚᱱᱠᱟ ᱫᱚ ᱨᱟᱥᱛᱟ ᱠᱚᱫᱚ ᱵᱟᱹᱧ ᱧᱮᱞ ᱵᱟᱲᱟ ᱟᱠᱟᱫᱼᱟ, ᱟᱨ ᱨᱟᱥᱛᱟ ᱠᱚ ᱱᱚᱜᱼᱚ ᱱᱚᱝᱠᱟᱱ ᱜᱮ ᱛᱟᱵᱚᱱ᱾ ᱟᱨ ᱱᱚᱝᱠᱟ ᱜᱟᱹᱰᱤ ᱞᱟᱜᱟ ᱦᱚᱭᱛᱳ᱾ ᱟᱫᱚ ᱛᱟᱵᱚᱱ ᱱᱚᱜᱼᱚ ᱱᱚᱝᱠᱟ ᱡᱟᱦᱟᱸ ᱨᱮ ᱜᱮᱯ ᱠᱚ ᱧᱟᱢᱟ, ᱚᱸᱰᱮ ᱜᱮ ᱛᱟᱵᱚᱱ ᱠᱚ ᱞᱟᱜᱟ ᱠᱷᱟᱹᱲᱤᱭᱟ᱾ ᱟᱨ ᱱᱚᱝᱠᱟ ᱜᱮ ᱛᱟᱵᱚᱱ ᱮᱠᱥᱤᱰᱮᱱᱴ ᱦᱩᱭᱩᱜ ᱠᱟᱱᱟ᱾ ᱛᱚ ᱵᱮᱥ ᱛᱮᱵᱚ ᱪᱟᱞᱟᱜᱼᱟ᱾ ᱟᱨ ᱤᱭᱟᱹ ᱢᱟ ᱵᱟᱹᱧ ᱴᱮᱱᱥᱚᱱ ᱠᱟᱱᱟ, ᱟᱨ ᱢᱟᱭᱤᱠ ᱱᱟᱦᱟᱜ ᱚᱠᱟ ᱞᱮᱠᱟ ᱟᱸᱡᱚᱢᱚᱜ ᱠᱟᱱᱟ ᱟᱨ ᱚᱠᱟ ᱞᱮᱠᱟ ᱫᱚ ᱵᱟᱝᱟ᱾ ᱟᱨ ᱱᱚᱰᱮ ᱢᱟ ᱡᱩᱫᱤ ᱥᱯᱤᱰ ᱛᱮᱢ ᱪᱟᱞᱟᱜ ᱠᱷᱟᱱ ᱢᱟ ᱠᱷᱚᱨ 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 ᱜᱮ ᱟᱸᱡᱚᱢᱚᱜ ᱠᱟᱱᱟ᱾ ᱟᱫᱚ ᱯᱩᱨᱟᱹ ᱦᱟᱸᱜ ᱢᱟᱭᱠᱨᱳᱯᱷᱳᱱ ᱞᱟᱜᱟᱣ ᱠᱟᱛᱮ ᱚᱠᱟ ᱞᱮᱠᱟ ᱟᱸᱡᱚᱢᱚᱜ ᱠᱟᱱᱟ᱾ ᱟᱨ ᱥᱩᱱᱩᱢ ᱫᱚ ᱛᱟᱵᱚᱱ ᱵᱟᱹᱱᱩᱜ ᱠᱟᱜᱼᱟ᱾ ᱟᱨ ᱴᱟᱭᱤᱢ ᱫᱚ ᱦᱟᱸᱜ ᱛᱟᱵᱚᱱ ᱥᱮᱴᱮᱨ ᱜᱮ ᱢᱮᱱᱟᱜ ᱛᱟᱵᱚᱱᱟ 17:02᱾ ᱚᱱᱟ ᱦᱩᱭᱩᱜ ᱠᱟᱱᱟ 17:02᱾ ᱟᱨ ᱱᱚᱛᱮ ᱫᱚ ᱦᱟᱸᱜ ᱵᱷᱤᱲ ᱫᱚᱠᱚ ᱜᱚᱴᱟ ᱜᱮᱭᱟ᱾ ᱮᱴᱟᱜ ᱵᱷᱤᱲ ᱡᱟᱦᱟᱸ ᱥᱮᱫ ᱫᱟᱹᱲᱟ, ᱡᱚᱛᱚ ᱵᱷᱤᱲ ᱚᱱᱛᱮ ᱠᱚ ᱫᱟᱹᱲᱟ᱾ ᱟᱨ ᱨᱟᱥᱛᱟ ᱠᱚ ᱦᱚᱸ ᱛᱟᱵᱚᱱ ᱵᱤᱱ ᱧᱮᱞᱟ ᱱᱚᱜᱼᱚ ᱱᱚᱝᱠᱟ᱾ ᱱᱚᱣᱟ ᱠᱚᱨᱮ ᱫᱚ ᱚᱱᱟ ᱫᱚ ᱵᱷᱚᱨᱚᱱᱰᱤ ᱟᱹᱛᱩ ᱠᱟᱱᱟ, ᱵᱷᱚᱨᱚᱱᱰᱤ ᱟᱹᱛᱩ ᱠᱟᱱᱟ᱾ ᱱᱤᱛᱚᱜ ᱛᱟᱵᱚᱱ ᱞᱟᱹᱭ ᱩᱛᱛᱚᱨ ᱨᱟᱥᱛᱟ ᱨᱮ ᱢᱮᱱᱟᱜᱼᱟ᱾ ᱟᱨ ᱩᱛᱛᱚᱨ ᱯᱟᱲᱟ ᱦᱚᱸ ᱛᱤᱱᱟᱹᱜ ᱥᱮᱬᱟ ᱟᱹᱛᱩ ᱠᱟᱱᱟ, ᱚᱱᱟ ᱛᱟᱵᱚᱱ ᱫᱮᱠᱷᱟᱣ ᱟᱵᱚᱱᱟ᱾ ᱤᱧ ᱦᱟᱸᱜ ᱛᱟᱵᱚᱱ ᱵᱟᱹᱧ ᱧᱮᱞ ᱟᱠᱟᱫᱼᱟ᱾ ᱟᱨ ᱱᱚᱣᱟ ᱫᱚ ᱱᱟᱦᱟᱜ ᱵᱚᱰᱟᱢ ᱛᱟᱲᱤᱭᱟ ᱠᱟᱱᱟ᱾ ᱱᱚᱜᱼᱚ ᱱᱚᱝᱠᱟᱱᱟᱜ ᱟᱵᱚ ᱦᱚᱸ ᱢᱤᱫᱴᱟᱝ ᱵᱚᱱ ᱠᱤᱨᱤᱧᱟ᱾ ᱱᱚᱝᱠᱟᱱᱟᱜ ᱥᱟᱯᱱᱟ ᱟᱞᱚᱢ ᱧᱮᱞᱟ᱾ ᱪᱮᱠᱟ ᱵᱟᱝᱟ? ᱳᱠᱮ ᱫᱟᱫᱟ ᱜᱮ ᱟᱵᱚᱣᱟᱜ᱾ ᱵᱷᱟᱲᱟ ᱠᱟᱛᱮ ᱨᱮᱵᱚᱱ ᱞᱟᱜᱟᱭ ᱜᱮᱭᱟ ᱵᱟᱝ? ᱵᱟᱝ, ᱵᱷᱟᱲᱟ ᱠᱟᱛᱮ ᱠᱚᱫᱚ ᱠᱤᱨᱤᱧ ᱠᱟᱛᱮ ᱜᱮ? ᱠᱤᱨᱤᱧ ᱠᱟᱛᱮ ᱜᱮ ᱟᱯᱱᱟᱨ᱾ ᱟᱯᱱᱟᱨ ᱴᱷᱮᱱ ᱩᱱᱟᱹᱜ ᱚᱠᱟᱛ ᱵᱟᱹᱱᱩᱜᱼᱟ ᱡᱮ 20 ᱞᱟᱠᱷ ᱠᱟᱢᱟᱣ ᱨᱮᱭᱟᱜ᱾ ᱵᱟᱝᱟ᱾ 2000 ᱠᱟᱢᱟᱣ ᱛᱮ ᱦᱟᱹᱡᱨᱤ ᱠᱟᱹᱢᱤ ᱵᱚᱱ ᱪᱟᱞᱟᱜᱼᱟ ᱵᱮᱞᱪᱟ ᱰᱷᱟᱠᱟ ᱟᱨ 100-200 ᱠᱟᱛᱮ ᱥᱩᱱᱩᱢ ᱵᱚᱱ ᱫᱩᱞᱟ᱾ ᱟᱨ ᱛᱚᱵᱮ ᱫᱮᱞᱟ ᱱᱚᱛᱮ ᱱᱟᱦᱟᱜ ᱞᱮ ᱛᱤᱸᱜᱩ ᱧᱚᱜ ᱟᱠᱟᱱᱟ᱾ ᱟᱨ ᱱᱩᱭ ᱛᱟᱞᱮ ᱢᱟᱥᱠ ᱦᱟᱛᱟᱣᱮᱫᱼᱟ ᱠᱞᱟᱵᱽ ᱠᱚᱲᱟ ᱟᱨ ᱞᱟᱡᱟᱜ ᱠᱟᱱᱟ ᱯᱟᱞᱮᱫ᱾ ᱟᱨ ᱛᱟᱵᱚᱱ ᱜᱟᱹᱰᱤ ᱞᱟᱜᱟ ᱡᱚᱠᱷᱚᱱ ᱱᱚᱜᱼᱚ ᱱᱚᱝᱠᱟ ᱛᱟᱵᱚᱱ ᱠᱚ ᱜᱷᱩᱢ ᱧᱚᱜᱟ ᱢᱤᱫᱴᱟᱝ ᱦᱚᱲ, ᱟᱨ ᱟᱵᱚᱣᱟᱜ ᱫᱚ ᱱᱚᱰᱮ ᱟᱨᱟᱜ ᱞᱟᱭᱤᱴ ᱮ ᱫᱮᱠᱷᱟᱣᱟᱭ, ᱥᱴᱮᱱᱰ ᱛᱟᱵᱚᱱ ᱛᱟᱦᱮᱱ ᱠᱷᱟᱱ᱾ ᱟᱨ ᱱᱚᱝᱠᱟ ᱨᱮᱜᱮ ᱛᱟᱵᱚᱱ ᱮᱠᱥᱤᱰᱮᱱᱴ ᱫᱚ ᱦᱩᱭᱩᱜ ᱠᱟᱱᱟ᱾ ᱟᱨ ᱯᱟᱞᱮ ᱞᱟᱹᱭ ᱟᱞᱮ ᱠᱟᱱᱟ ᱟᱨ ᱢᱮᱱᱟᱜᱼᱟ, ᱞᱟᱹᱭ ᱟᱠᱟᱫ ᱱᱚᱜᱼᱚᱭ ᱥᱴᱮᱱᱰ ᱢᱮᱱᱟᱜᱼᱟ, ᱞᱟᱜᱟᱣ ᱨᱮᱫᱚ ᱵᱟᱹᱱᱩᱜᱼᱟ, ᱟᱨ ᱵᱷᱩᱞ ᱦᱩᱭ ᱠᱟᱱᱟ᱾ ᱪᱮᱫᱟᱜ ᱦᱚᱸ ᱚᱱᱟ ᱞᱟᱹᱭ ᱮᱢᱟ ᱞᱮ ᱠᱟᱱᱟ ᱵᱟᱠᱷᱟᱱ ᱪᱟᱞᱟᱣ ᱵᱚᱱᱟ᱾ ᱱᱚᱰᱮ ᱠᱚ ᱟᱹᱪᱩᱨ ᱞᱮᱠᱟ ᱵᱚᱱᱟ᱾ ᱟᱨ ᱱᱚᱰᱮ ᱫᱚ ᱱᱚᱣᱟ ᱛᱚᱨᱟ ᱦᱚᱸ ᱟᱹᱰᱤ ᱜᱟᱱ ᱢᱮᱱᱟᱜᱼᱟ᱾ ᱪᱮᱫᱟᱜ ᱵᱮᱱ ᱨᱤᱭᱮᱠᱥᱚᱱ ᱜᱚᱫ ᱠᱟᱜᱼᱟ? ᱟᱨ ᱱᱚᱰᱮ ᱫᱚ ᱟᱵᱚ ᱫᱚ ᱱᱚᱝᱠᱟ ᱪᱮᱛᱟᱱ ᱛᱮᱵᱚ ᱪᱟᱞᱟᱜᱼᱟ᱾ ᱟᱨ ᱚᱱᱟ ᱫᱚ ᱦᱤᱡᱩᱜ ᱨᱟᱥᱛᱟ ᱠᱟᱱᱟ᱾ ᱱᱚᱝᱠᱟ ᱛᱮᱵᱚᱱ ᱦᱤᱡᱩᱜᱼᱟ ᱞᱟᱛᱟᱨ ᱛᱮ ᱟᱨ ᱥᱮᱱᱚᱜ ᱠᱷᱟᱱ ᱫᱚ ᱪᱮᱛᱟᱱ ᱛᱮᱵᱚᱱ ᱥᱮᱱᱚᱜᱼᱟ᱾ ᱟᱨᱮ ᱵᱚᱭᱦᱟ, ᱪᱤᱠᱟᱹᱭᱮᱫ ᱵᱤᱱ ᱚᱱᱛᱮ ᱨᱮ? ᱛᱚ ᱫᱮᱞᱟ, ᱨᱟᱥᱛᱟ ᱠᱚ ᱯᱩᱨᱟᱹ ᱯᱷᱟᱸᱠᱟ ᱯᱷᱟᱹᱠᱤ ᱫᱷᱟᱨᱟ ᱜᱮᱭᱟ ᱟᱨ ᱦᱚᱨᱚ ᱵᱚᱨᱚ ᱫᱷᱟᱨᱟ ᱞᱮ ᱪᱟᱞᱟᱜᱼᱟ᱾ ᱵᱟᱠᱷᱟᱱ ᱱᱚᱛᱮ ᱨᱮᱠᱚ ᱧᱤᱫᱟᱹ ᱟᱹᱪᱩᱨ ᱞᱮᱠᱷᱟᱱ ᱟᱹᱰᱤ ᱠᱚᱢ᱾ ᱛᱚ ᱨᱟᱥᱛᱟ ᱠᱚ ᱵᱷᱟᱹᱜᱤ ᱧᱚᱜ ᱜᱮ ᱟᱹᱪᱩᱨ ᱠᱟᱱ ᱜᱮᱭᱟ᱾ ᱚᱱᱠᱟ᱾ ᱟᱵᱚᱣᱟᱜ ᱜᱮ ᱫᱮᱠᱷᱟᱣ ᱞᱟᱹᱜᱤᱫ ᱯᱚᱭᱥᱟ ᱠᱚ ᱞᱟᱜᱟᱣ ᱦᱩᱭᱩᱜᱼᱟ᱾ ᱟᱹᱰᱤ ᱱᱚᱜᱼᱚ ᱱᱚᱝᱠᱟ ᱜᱮ ᱢᱟᱨᱟᱝ ᱫᱷᱟᱨᱮ ᱠᱷᱚᱱ ᱫᱟᱜ ᱛᱩᱞᱟᱹᱣ ᱦᱩᱭᱩᱜᱼᱟ, ᱡᱚᱞᱚᱠ ᱫᱷᱟᱨᱮ ᱨᱮᱱᱟᱜ᱾ ᱨᱮᱸᱜᱮᱡ ᱦᱚᱲ ᱫᱚ ᱱᱚᱜᱼᱚ ᱱᱚᱝᱠᱟ ᱦᱚᱨ ᱫᱷᱟᱨᱮ ᱚᱡᱽᱨᱟ ᱫᱟᱜ ᱦᱚᱸ ᱪᱟᱲᱦᱟᱣ ᱠᱟᱜ ᱠᱟᱱ ᱜᱮᱭᱟ᱾ ᱯᱷᱟᱸᱠᱟ ᱜᱮᱭᱟ ᱵᱚᱭᱦᱟ, ᱱᱚᱝᱠᱟ ᱜᱮ ᱞᱟᱜᱟᱭ ᱢᱮ, ᱱᱚᱝᱠᱟ ᱜᱮ ᱞᱟᱜᱟᱭ ᱢᱮ᱾ ᱟᱨ ᱱᱟᱦᱟᱜ ᱱᱚᱜᱼᱚ ᱱᱚᱝᱠᱟ ᱟᱨ ᱦᱟᱸᱜ ᱢᱤᱫ ᱫᱤᱱ ᱜᱟᱹᱰᱤ ᱨᱮᱱᱟᱜ ᱫᱚᱥ ᱠᱟᱱᱟ, ᱦᱟᱹᱱᱤᱭᱟᱜ ᱫᱚᱥ ᱠᱟᱱᱟ, ᱱᱩᱭᱟᱜ ᱫᱚᱥ ᱠᱟᱱᱟ᱾ ᱚᱱᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ, ᱫᱤᱥᱚᱢ ᱦᱚᱲ ᱠᱚ ᱧᱮᱞ ᱞᱮᱭᱟ ᱠᱚ᱾ ᱟᱨ ᱦᱟᱱᱛᱮ ᱨᱮ ᱛᱟᱵᱚᱱ ᱢᱟᱢᱩ ᱛᱟᱠᱚ ᱢᱮᱱᱟᱜ ᱠᱚᱣᱟ, ᱦᱤᱡᱩᱜ ᱠᱟᱱᱟ ᱠᱚ ᱱᱚᱝᱠᱟ᱾ ᱱᱚᱝᱠᱟ ᱞᱟᱜᱟ ᱠᱷᱟᱱ ᱫᱚᱠᱚ ᱫᱟᱨᱟᱢ ᱫᱟᱜ ᱜᱚᱫᱟ ᱱᱩᱠᱩ ᱫᱚ᱾ ᱛᱚᱵᱮ ᱛᱤᱱᱟᱹᱜ ᱦᱚᱲ ᱟᱹᱵᱤᱱ ᱫᱚ ᱱᱚᱝᱠᱟ ᱜᱮ ᱞᱟᱜᱟᱭ ᱵᱤᱱ᱾ ᱟᱨ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱟᱵᱚ ᱱᱟᱦᱟᱜ ᱱᱚᱣᱟ ᱪᱮᱱᱮᱞ ᱨᱮ ᱥᱟᱵᱥᱠᱨᱟᱭᱤᱵ ᱫᱚ ᱠᱟᱜ ᱵᱤᱱ᱾ ᱵᱷᱤᱰᱤᱭᱳ ᱛᱟᱵᱚᱱ ᱵᱟᱹᱧ ᱫᱮᱠᱷᱟᱣ ᱫᱟᱲᱮᱭᱟᱯᱮ ᱠᱟᱱᱟ, ᱱᱚᱜᱼᱚ ᱱᱚᱝᱠᱟ ᱞᱟᱜᱟᱣ ᱦᱩᱭᱩᱜ᱾ ᱡᱚᱝᱜᱚᱞ ᱨᱮ ᱱᱚᱝᱠᱟ ᱧᱮᱞᱚᱜ ᱠᱟᱱᱟ, ᱛᱤᱥ ᱮᱢ ᱢᱟᱨᱟᱝᱚᱜᱼᱟ ᱪᱟᱞᱟᱜᱼᱟ᱾ ᱛᱚ, ᱱᱚᱝᱠᱟ ᱞᱟᱜᱟᱭ ᱵᱤᱱ᱾ ᱤᱧ ᱟᱹᱵᱤᱱᱟᱜ ᱯᱟᱹᱪᱷᱞᱟᱹ ᱵᱷᱤᱰᱤᱭᱳ ᱠᱚ ᱵᱩᱡᱷᱟᱹᱣ ᱵᱤᱱ ᱠᱟᱱᱟ᱾ ᱫᱮᱞᱟ, ᱫᱮᱞᱟ, ᱫᱮᱞᱟ᱾ ᱦᱚᱸ, ᱵᱟᱥ᱾ ᱱᱚᱜᱼᱚ ᱱᱚᱝᱠᱟ ᱡᱩᱫᱤ ᱟᱯᱮ ᱜᱩᱴᱠᱟ ᱡᱚᱢ ᱥᱟᱱᱟ ᱯᱮ, ᱱᱚᱜᱼᱚ ᱱᱚᱝᱠᱟ ᱛᱮᱵᱚᱱ ᱞᱟᱜᱟᱭ ᱯᱮ ᱜᱟᱹᱰᱤ ᱠᱚ᱾ ᱟᱨ ᱦᱚᱸ ᱵᱤᱱ ᱫᱩᱲᱩᱵ ᱠᱚᱜ ᱠᱮ᱾ ᱜᱩᱴᱠᱟ ᱡᱚᱢᱟᱜ ᱡᱤᱱᱤᱥ ᱦᱚᱸ ᱱᱚᱜᱼᱚ ᱱᱚᱝᱠᱟ ᱠᱚ ᱡᱚᱢᱟ᱾ ᱚᱱᱟ ᱜᱟᱹᱰᱤ ᱛᱤᱸᱜᱩ ᱧᱚᱜ ᱠᱟᱛᱮ ᱡᱚᱢ ᱵᱤᱱ, ᱚᱱᱟ ᱫᱚ ᱵᱟᱝᱟ᱾ ᱢᱟᱱᱮ, ᱢᱟ᱾ ᱴᱷᱤᱠ ᱜᱮᱭᱟ? ᱴᱷᱤᱠ ᱜᱮᱭᱟ᱾ ᱵᱟᱵᱟ ᱨᱮ, ᱵᱟᱵᱟ ᱨᱮ, ᱵᱟᱵᱟ, ᱵᱟᱵᱟ᱾ ᱪᱮᱫ ᱥᱴᱟᱭᱤᱞ ᱛᱟᱵᱤᱱ, ᱢᱟ, ᱱᱚᱝᱠᱟ ᱜᱮ ᱞᱟᱜᱟᱭ ᱵᱤᱱ᱾ ᱟᱫᱚ ᱤᱧᱟᱹᱜ ᱢᱟᱲᱟᱝ ᱨᱮ ᱱᱟᱦᱟᱜ ᱢᱮᱱᱟᱜ ᱠᱚᱣᱟ ᱠᱤᱪᱷᱩ᱾ ᱟᱫᱚ ᱧᱩᱛᱩᱢ ᱫᱚ ᱵᱟᱹᱧ ᱵᱟᱲᱟᱭᱟ, ᱟᱞᱮ ᱧᱩᱛᱩᱢ ᱜᱮ ᱛᱟᱵᱚᱱ ᱱᱚᱝᱠᱟ᱾ ᱵᱟᱹᱧ ᱵᱟᱲᱟᱭᱟ ᱛᱟᱦᱮᱸᱫ ᱛᱤᱱᱟᱹᱜ ᱥᱟᱺᱜᱤᱧᱟ ᱟᱨ ᱚᱠᱟ ᱦᱚᱨ ᱱᱟᱦᱟᱜ ᱞᱮ ᱟᱫ ᱧᱚᱜ ᱞᱮᱱᱟ ᱪᱮ᱾ ᱟᱨ ᱚᱱᱟ ᱠᱷᱟᱱ ᱱᱟᱥᱮᱱᱟᱜ ᱵᱷᱤᱰᱤᱭᱳ ᱠᱚᱧ ᱜᱮᱫ ᱧᱚᱜ ᱠᱮᱜᱼᱟ᱾ ᱟᱨ ᱱᱚᱜᱼᱚᱭ ᱛᱟᱵᱚ ᱥᱮᱴᱮᱨ ᱩᱛᱟᱹᱨ ᱟᱠᱟᱱᱟ ᱴᱤᱠᱚᱨᱯᱟᱲᱟ ᱟᱹᱛᱩ ᱫᱚ ᱱᱚᱣᱟ᱾ ᱟᱨ ᱥᱚᱨᱴᱠᱟᱴ ᱫᱷᱟᱨᱟ ᱛᱤᱧ ᱞᱟᱹᱭ ᱟᱯᱮ ᱠᱟᱱᱟ᱾ ᱟᱨ ᱱᱚᱝᱠᱟ ᱥᱟᱡᱟᱣ ᱦᱚᱸ ᱵᱟᱠᱚ ᱥᱟᱡᱟᱣ ᱥᱟᱯᱲᱟᱣ ᱟᱠᱟᱫᱼᱟ᱾ ᱱᱚᱜᱼᱚᱭ ᱛᱚᱨᱟ ᱟᱨ ᱚᱠᱟ ᱥᱮᱫ ᱫᱷᱟᱨᱟ ᱨᱮᱱᱟᱜ ᱦᱩᱭᱩᱜ ᱠᱟᱱᱟ, ᱟᱨ ᱚᱱᱟ ᱜᱤᱧ ᱫᱮᱠᱷᱟᱣ ᱟᱵᱚᱱᱟ᱾ ᱟᱨ ᱛᱤᱱᱟᱹᱜ ᱥᱮᱬᱟ ᱦᱟᱸᱜ ᱠᱚ ᱴᱮᱸᱰ ᱟᱠᱟᱫᱼᱟ, ᱟᱨ ᱥᱟᱡᱟᱣ ᱠᱚᱫᱚ ᱱᱟᱜ ᱵᱟᱠᱚ ᱥᱟᱡᱟᱣ ᱵᱟᱲᱟ ᱟᱠᱟᱫᱼᱟ᱾ ᱟᱨ ᱯᱮᱲᱟ ᱠᱚᱫᱚ ᱱᱟᱜ ᱩᱱᱟᱹᱜ ᱫᱚ ᱵᱟᱹᱱᱩᱜ ᱵᱟᱲᱟ ᱠᱚᱣᱟ᱾ ᱟᱨ ᱚᱱᱠᱟᱱ ᱯᱮᱲᱟ ᱠᱚ ᱛᱟᱦᱮᱱ ᱠᱷᱟᱱ ᱚᱱᱠᱟ ᱠᱩᱞᱦᱤ ᱠᱚᱨᱮ ᱦᱟᱸᱜ ᱵᱚᱱ ᱧᱮᱞ ᱫᱟᱲᱮᱭᱟᱠᱚᱣᱟ ᱦᱩᱱᱟᱹᱝ᱾ ᱟᱨ ᱱᱤᱛᱚᱜ ᱫᱚ ᱵᱟᱹᱱᱩᱜ ᱠᱚᱣᱟ, ᱟᱨ ᱚᱱᱛᱮ ᱨᱮᱜᱮ ᱛᱤᱱᱟᱹᱜ ᱜᱟᱱ ᱠᱚ ᱦᱮᱡ ᱟᱠᱟᱱᱟ, ᱩᱱᱠᱩ ᱜᱮ ᱱᱟᱜ ᱵᱚᱱ ᱧᱮᱞ ᱠᱚᱣᱟ᱾ ᱟᱨ ᱱᱚᱜᱼᱚ ᱱᱚᱝᱠᱟ ᱱᱤᱭᱟᱹ ᱢᱚᱱᱫᱤᱨ ᱤᱱᱟᱹ ᱯᱟᱥᱴᱟ ᱥᱮᱫ ᱨᱮᱜᱮ ᱱᱟᱦᱟᱜ ᱢᱮᱱᱟᱜᱼᱟ ᱠᱚ, ᱴᱮᱱᱴ ᱫᱚᱠᱚ ᱵᱮᱱᱟᱣ ᱠᱟᱜᱼᱟ᱾ ᱟᱨ ᱱᱩᱠᱩ ᱫᱚ ᱱᱟᱦᱟᱜ ᱱᱟᱪᱚᱱᱤᱭᱟᱹ ᱠᱟᱱᱟ ᱠᱚ, ᱟᱨ ᱱᱩᱠᱩ ᱫᱚ ᱴᱨᱟᱠᱴᱚᱨ ᱛᱮ ᱱᱟᱦᱟᱜ ᱠᱚ ᱟᱹᱜᱩ ᱟᱠᱟᱫ ᱠᱚᱣᱟ᱾ ᱟᱨ ᱱᱩᱠᱩ ᱫᱚ ᱱᱚᱜᱼᱚᱭ ᱛᱟᱠᱚ ᱴᱨᱟᱠᱴᱚᱨ ᱵᱚᱱ ᱧᱮᱞ ᱫᱟᱲᱮᱭᱟᱜ ᱠᱟᱱᱟ, ᱩᱱᱠᱩ ᱠᱚ ᱦᱮᱡ ᱮᱱᱟ ᱵᱟᱨᱭᱟ ᱴᱨᱟᱠᱴᱚᱨ ᱛᱮ᱾ ᱩᱱᱠᱩ ᱱᱟᱦᱟᱜ ᱵᱷᱤᱲ ᱫᱚ ᱱᱟᱦᱟᱜ ᱴᱚᱞᱟ ᱠᱚᱨᱮ ᱦᱚᱸ ᱵᱟᱹᱱᱩᱜ ᱠᱚᱣᱟ᱾ ᱟᱨ ᱱᱚᱰᱮ ᱤᱧᱟᱹᱜ ᱡᱚᱡᱚᱢ ᱛᱤ ᱯᱟᱥᱴᱟ ᱱᱟᱦᱟᱜ ᱯᱮ ᱧᱮᱞᱮᱫᱼᱟ, ᱱᱚᱰᱮ ᱫᱚ ᱴᱮᱱᱴ ᱟᱠᱟᱫ ᱠᱚ ᱱᱚᱜᱼᱚᱭ ᱛᱚᱨᱟ᱾ ᱟᱨ ᱱᱚᱰᱮ ᱜᱮ ᱱᱟᱦᱟᱜ ᱦᱩᱭᱩᱜᱼᱟ ᱞᱟᱜᱽᱬᱮ ᱮᱱᱮᱡ ᱟᱨ ᱠᱚᱢᱯᱤᱴᱤᱥᱚᱱ ᱰᱟᱱᱥ ᱫᱚ᱾ ᱛᱮᱦᱮᱧᱟᱜ ᱱᱟᱭᱤᱴ ᱫᱷᱟᱢᱟᱠᱟ ᱫᱚ ᱱᱮᱰᱮ ᱜᱮ᱾ ᱟᱨ ᱱᱚᱜᱼᱚ ᱱᱚᱝᱠᱟ ᱱᱚᱛᱮ ᱫᱚ ᱱᱟᱦᱟᱜ ᱟᱹᱛᱩ ᱠᱚ ᱱᱟᱦᱟᱜ ᱢᱩᱪᱟᱹᱫ ᱮᱱᱟ, ᱱᱚᱰᱮ ᱫᱷᱟᱹᱨᱤᱡ ᱜᱮ ᱱᱟᱦᱟᱜ ᱧᱮᱞᱚᱜ ᱟᱨ ᱢᱮᱱᱟᱜ ᱜᱮᱭᱟ ᱴᱚᱞᱟ ᱫᱚ᱾ ᱟᱨ ᱱᱩᱠᱩ ᱫᱚ ᱱᱟᱦᱟᱜ ᱵᱚᱱ ᱧᱮᱞ ᱫᱟᱲᱮᱭᱟᱠᱚ ᱠᱟᱱᱟ ᱯᱮᱲᱟ ᱠᱩᱲᱤ ᱠᱚ, ᱡᱟᱦᱟᱸᱭ ᱮᱱᱟᱝ ᱛᱮ ᱦᱟᱸᱜ ᱵᱚᱱ ᱧᱮᱞ ᱦᱚᱴᱚ ᱞᱮᱫ ᱠᱚᱣᱟ, ᱩᱱᱠᱩ ᱜᱮ ᱱᱟᱦᱟᱜ ᱠᱚ ᱦᱤᱡᱩᱜ ᱠᱟᱱᱟ᱾ ᱟᱠᱚᱨᱮᱱ ᱴᱚᱞᱟ ᱠᱚ ᱯᱟᱞᱮᱱ ᱠᱚ ᱧᱮᱞ ᱤᱫᱤᱭᱮᱫᱼᱟ, ᱛᱤᱱᱟᱹᱜ ᱥᱮᱬᱟ ᱴᱚᱞᱟ ᱠᱟᱱᱟ᱾ ᱟᱨ ᱱᱚᱣᱟ ᱨᱮᱫᱚ ᱯᱮ ᱧᱮᱞᱮᱫ ᱜᱮᱭᱟ ᱱᱚᱜᱼᱚᱭ ᱛᱚᱨᱟ ᱱᱚᱜᱼᱚ ᱱᱚᱝᱠᱟ ᱥᱟᱡᱟᱣ ᱫᱚ᱾ ᱟᱫᱚ ᱜᱟᱹᱰᱤ ᱠᱷᱚᱱ ᱟᱬᱜᱚ ᱠᱟᱛᱮ ᱤᱧ ᱫᱮᱠᱷᱟᱣ ᱟᱵᱚᱱ ᱠᱟᱱᱟ, ᱟᱨ ᱴᱚᱞᱟ ᱨᱮᱫᱚ ᱠᱷᱟᱹᱞᱤ ᱧᱮᱞ ᱦᱚᱲ ᱫᱚ ᱵᱟᱹᱱᱩᱜ ᱠᱚᱣᱟ᱾ ᱟᱨ ᱱᱩᱠᱩ ᱵᱟᱹᱲᱛᱤ ᱠᱚ ᱱᱟᱦᱟᱜ ᱞᱟᱜᱟ ᱠᱚ ᱪᱟᱹᱞᱩ ᱟᱠᱟᱫᱼᱟ, ᱟᱹᱣᱨᱤ ᱱᱟᱦᱟᱜ ᱠᱚᱢᱯᱞᱤᱴ ᱫᱚ ᱟᱹᱣᱨᱤ ᱠᱚ ᱠᱚᱢᱯᱞᱤᱴᱟ᱾ ᱟᱨ ᱜᱤᱫᱽᱨᱟᱹ ᱠᱚ ᱱᱩᱠᱩ ᱢᱟᱲᱟᱝ ᱨᱮᱯᱮ ᱧᱮᱞᱮᱫ ᱠᱚᱣᱟ ᱠᱚ ᱫᱚᱱ ᱵᱟᱲᱟᱭᱮᱫ ᱠᱚ᱾ ᱵᱷᱟᱭ ᱯᱳᱭᱞᱳ ᱵᱟᱨ ᱥᱴᱮᱡᱽ ᱫᱮᱡ ᱫᱚ ᱟᱹᱰᱤ ᱨᱟᱹᱥᱠᱟᱹ ᱵᱩᱡᱷᱟᱹᱜᱼᱟ᱾ ᱟᱨ ᱦᱚᱲ ᱠᱚ ᱛᱟᱦᱮᱱ ᱠᱷᱟᱱ ᱢᱟ ᱞᱟᱡᱟᱣ ᱞᱟᱡᱟᱣ ᱫᱷᱟᱨᱟ ᱜᱮᱢ ᱵᱩᱡᱷᱟᱹᱣᱟ᱾ ᱟᱨ ᱜᱤᱫᱽᱨᱟᱹ ᱠᱚ ᱫᱚᱱ ᱵᱟᱲᱟᱭᱮᱫᱼᱟ᱾ ᱟᱨ ᱩᱱᱟᱹᱜ ᱠᱚᱫᱚ ᱱᱟᱦᱟᱜ ᱵᱟᱹᱱᱩᱜ ᱠᱚᱣᱟ ᱦᱚᱲ ᱠᱚᱫᱚ᱾ ᱪᱮ ᱴᱟᱭᱤᱢ ᱠᱚ ᱟᱹᱣᱨᱤ ᱦᱩᱭᱩᱜ ᱠᱟᱱᱛᱮ ᱟᱹᱣᱨᱤ ᱠᱚ ᱦᱩᱭᱩᱜᱼᱟ᱾ ᱱᱤᱛᱚᱜ ᱫᱚ ᱴᱟᱭᱤᱢ ᱠᱚᱫᱚ ᱚᱱᱠᱟ ᱫᱚ 5ᱴᱟ, ᱢᱚᱛᱞᱚᱵ 5:30 ᱵᱟᱡᱟᱜ ᱠᱟᱱᱟ᱾ ᱟᱨ ᱛᱤᱱ ᱠᱷᱚᱱᱟᱜ ᱠᱚ ᱮᱦᱚᱵᱟ, ᱚᱱᱟ ᱫᱚ ᱱᱤᱛᱚᱜ ᱫᱚ ᱵᱟᱵᱚ ᱵᱟᱲᱟᱭ ᱟᱠᱟᱫᱼᱟ᱾ ᱞᱟᱭᱤᱴ ᱠᱷᱚᱱᱟᱜ ᱠᱚ ᱴᱮᱥᱴ ᱧᱚᱜᱮᱜᱼᱟ᱾ ᱟᱨ ᱚᱱᱟ ᱫᱚ ᱦᱟᱸᱜ ᱧᱤᱫᱟᱹ ᱯᱨᱳᱜᱨᱟᱢ ᱠᱚ ᱫᱚᱦᱚ ᱠᱟᱜᱼᱟ ᱯᱟᱞᱮᱱ ᱚᱱᱠᱟ᱾ ᱪᱮᱦᱨᱟ ᱜᱮ ᱧᱮᱞᱚᱜ ᱠᱟᱱ ᱪᱮᱛᱟᱱ ᱢᱟ᱾ ᱟᱨ ᱴᱮᱱᱴ ᱫᱚ ᱚᱱᱮ ᱛᱟᱨᱟ ᱜᱤᱫᱽᱨᱟᱹ ᱠᱚ ᱫᱚᱱ ᱵᱟᱲᱟᱭᱮᱫ ᱠᱟᱱ᱾ ᱟᱨ ᱱᱚᱣᱟ ᱠᱚᱫᱚ ᱦᱟᱺᱰᱤ ᱠᱚ ᱫᱚᱠᱟᱱ ᱵᱟᱲᱟ ᱟᱠᱟᱫᱼᱟ ᱱᱚᱛᱮ ᱫᱚ᱾ ᱟᱨ ᱱᱚᱣᱟ ᱫᱚ ᱱᱩᱠᱩ ᱛᱟᱨᱟ ᱠᱟᱹᱞᱩ ᱯᱮᱲᱟ ᱫᱚ ᱩᱱᱠᱩ ᱚᱸᱰᱮ ᱛᱤᱱᱟᱹᱜ ᱜᱮ ᱵᱟᱨ ᱯᱮ ᱦᱚᱲ ᱠᱚ ᱦᱮᱡ ᱤᱫᱤᱜ ᱠᱟᱱᱟ᱾ ᱟᱨ ᱱᱩᱠᱩ ᱚᱸᱰᱮ ᱱᱩᱠᱩ ᱛᱟᱨᱟ ᱠᱚ ᱧᱮᱞ ᱫᱟᱲᱮᱭᱟᱠᱚ ᱠᱟᱱᱟ, ᱟᱠᱚᱨᱮᱱ ᱡᱚᱴᱟᱣ ᱠᱚ ᱢᱮᱱᱟᱜ ᱠᱚᱣᱟ᱾ ᱱᱩᱠᱩ ᱫᱚ ᱱᱟᱦᱟᱜ ᱠᱟᱹᱞᱩ ᱯᱮᱲᱟ ᱠᱟᱱᱟ ᱠᱚ, ᱪᱤᱱᱦᱟᱹᱣ ᱧᱚᱜ ᱠᱟᱠᱚ ᱯᱮ ᱟᱨ ᱡᱟᱦᱟᱸ ᱨᱮᱠᱚ ᱪᱟᱞᱟᱜᱼᱟ ᱫᱟᱠᱟ ᱫᱚ ᱮᱢ ᱧᱚᱜ ᱟᱠᱚ ᱯᱮ᱾ ᱠᱩᱞᱦᱤ ᱯᱮᱲᱟ ᱨᱮᱱ ᱢᱟ ᱯᱮᱲᱟ ᱢᱟᱠᱚ ᱛᱟᱦᱮᱱ ᱜᱮᱭᱟ, ᱡᱚᱛᱚ ᱜᱮᱵᱚ ᱵᱟᱰᱟᱭᱟ᱾ ᱟᱨ ᱱᱚᱣᱟ ᱢᱚᱴᱳ ᱵᱞᱚᱜ ᱫᱚ ᱱᱮᱛᱮ ᱨᱮᱵᱚᱱ ᱠᱮᱪᱮᱫ ᱫᱚᱦᱚ ᱠᱟᱜᱼᱟ᱾ ᱟᱨᱦᱚᱸ ᱱᱚᱝᱠᱟ ᱜᱮ ᱱᱟᱦᱟᱜ ᱵᱚᱱ ᱧᱟᱯᱟᱢᱟ ᱱᱟᱣᱟ ᱵᱞᱚᱜ ᱨᱮ, ᱱᱟᱣᱟ ᱡᱟᱭᱜᱟ ᱨᱮ᱾ ᱢᱟ ᱛᱚᱵᱮ ᱞᱟᱥ ᱨᱮ ᱤᱧ ᱯᱟᱦᱴᱟ ᱥᱮᱫ ᱠᱷᱚᱱ ᱡᱚᱦᱟᱨ ᱜᱮ᱾